ᱠᱟᱱ ᱛᱟᱵᱚᱱᱟ ᱡᱚᱡᱚᱢ ᱱᱚᱜᱼᱚᱭ᱾ ᱱᱚᱣᱟ ᱫᱟᱜ ᱢᱟᱹᱰᱤ, ᱱᱚᱣᱟ ᱥᱤᱯᱤ᱾ ᱡᱚᱢ ᱞᱟᱹᱜᱤᱫ᱾ ᱱᱚᱣᱟ ᱟᱲᱟᱜ ᱩᱛᱩ᱾ ᱛᱤᱱᱟᱹᱜ ᱢᱚᱡᱽ ᱧᱮᱞᱚᱜ ᱠᱟᱱᱟ, ᱱᱚᱣᱟ ᱵᱚᱱ ᱧᱮᱞ ᱮᱫᱟ ᱱᱚᱛᱮ᱾ ᱵᱟᱦᱟ ᱠᱚ ᱱᱚᱜᱼᱚᱭ ᱛᱤᱱᱟᱹᱜ ᱪᱮᱦᱨᱟ ᱵᱟᱦᱟ ᱱᱚᱜᱼᱚᱭ᱾ ᱱᱚᱣᱟ ᱠᱚ ᱵᱟᱦᱟ ᱴᱷᱮᱡ ᱜᱮ ᱱᱚᱸᱰᱮ ᱜᱮ ᱜᱟᱯᱟ ᱫᱚ ᱱᱚᱣᱟ ᱥᱩᱨ ᱨᱮᱜᱮ ᱰᱤᱭᱩᱴᱤ ᱱᱚᱛᱮ ᱨᱮ ᱦᱩᱭᱩᱜᱼᱟ᱾ ᱪᱮᱫ ᱞᱮᱠᱟ ᱦᱮᱱᱟᱜ ᱯᱮ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱵᱮᱨᱮᱫ ᱵᱟᱲᱟ ᱠᱟᱛᱮᱫ ᱚᱲᱟᱜ ᱠᱟᱹᱢᱤ ᱪᱟᱞᱟᱜ ᱠᱟᱱᱛᱮ ᱜᱟᱛᱮ ᱠᱚ, ᱱᱚᱛᱮ ᱱᱩᱭ ᱢᱮᱰᱟᱢ ᱯᱮ ᱧᱮᱞᱮ ᱠᱟᱱᱟ, ᱱᱚᱣᱟ ᱠᱚ ᱫᱟᱜ ᱵᱟᱲᱟ ᱦᱩᱭᱩᱜ ᱠᱟᱱᱟ᱾ ᱱᱚᱣᱟ ᱛᱤᱱᱟᱹᱜ ᱦᱚᱞᱟ ᱫᱮᱣᱟᱞ ᱵᱮᱱᱟᱣ ᱵᱟᱲᱟ ᱠᱟᱱᱟ ᱦᱟᱱᱛᱮ ᱦᱚᱸ, ᱚᱱᱟ ᱠᱚᱨᱮ, ᱱᱚᱣᱟ ᱠᱚᱨᱮ ᱫᱟᱜ ᱫᱩᱞ ᱵᱟᱲᱟᱜ ᱠᱟᱱᱟ᱾ ᱦᱟᱱᱛᱮ ᱤᱴᱟᱹ ᱠᱚᱞᱮ ᱟᱹᱜᱩ ᱵᱟᱲᱟ ᱟᱠᱟᱫ ᱚᱱᱟ ᱠᱚ᱾ ᱤᱱᱟᱹ ᱠᱟᱛᱮᱫ ᱱᱟᱛᱮ ᱦᱚᱸᱭ ᱫᱟᱜ ᱵᱟᱲᱟᱣᱫᱟ ᱱᱟᱣᱟ ᱥᱟ᱾ ᱟᱫᱚ ᱤᱱᱟᱹ ᱠᱟᱛᱮᱫ ᱞᱟᱦᱟ ᱥᱮᱫ ᱪᱮᱫ ᱠᱚ ᱠᱟᱹᱢᱤ ᱵᱟᱲᱟ ᱦᱩᱭᱩᱜᱼᱟ, ᱚᱱᱛᱮ ᱦᱚᱸᱧ ᱧᱮᱞ ᱦᱚᱪᱚ ᱯᱮ ᱛᱟᱵᱚᱱᱟ᱾ ᱫᱟᱠᱟ ᱩᱛᱩ ᱠᱚ ᱤᱥᱤᱱ ᱠᱮᱫᱟ, ᱟᱫᱚ ᱛᱮᱦᱮᱧ ᱫᱚ ᱫᱟᱜ ᱢᱟᱹᱰᱤ, ᱱᱚᱜᱼᱚᱭ ᱫᱟᱜ ᱢᱟᱹᱰᱤᱧ ᱡᱚᱢ ᱛᱟᱵᱚᱱᱟ᱾ ᱟᱨ ᱜᱟᱛᱮ ᱠᱚ, ᱱᱚᱜᱼᱚᱭ ᱟᱹᱛᱩ ᱫᱤᱥᱚᱢ ᱠᱷᱚᱡ ᱫᱩᱨᱩᱯ ᱟᱲᱟᱜ ᱞᱮ ᱟᱹᱜᱩ ᱞᱮᱫ, ᱱᱚᱜᱼᱚᱭ ᱱᱚᱣᱟ ᱛᱮᱦᱮᱧ ᱫᱚ ᱥᱤᱯᱤ ᱫᱚ ᱵᱟᱝ, ᱠᱚᱨᱦᱟᱣ ᱠᱟᱫᱟᱞᱮ᱾ ᱱᱚᱣᱟ ᱠᱚᱨᱦᱟ ᱥᱚᱸᱜᱮ ᱟᱨ ᱱᱚᱣᱟ ᱫᱟᱜ ᱢᱟᱹᱰᱤ ᱫᱟᱠᱟᱧ ᱡᱚᱢᱮᱫ ᱛᱟᱵᱚᱱᱟ ᱛᱮᱦᱮᱧ ᱫᱚ᱾ ᱱᱤᱝᱠᱟ ᱜᱮ ᱟᱭᱴᱮᱢ ᱛᱮᱦᱮᱧ ᱫᱚ᱾ ᱡᱚᱢ ᱱᱚᱜᱼᱚᱭ ᱱᱚᱣᱟ ᱫᱟᱜ ᱢᱟᱹᱰᱤ, ᱱᱚᱣᱟ ᱥᱤᱯᱤ᱾ ᱡᱚᱢ ᱞᱟᱹᱜᱤᱫ᱾ ᱱᱚᱣᱟ ᱟᱲᱟᱜ ᱩᱛᱩ᱾ ᱟᱹᱰᱤ ᱥᱤᱵᱤᱞ ᱟᱹᱭᱠᱟᱹᱜ ᱠᱟᱱᱟ᱾ ᱱᱚᱰᱮ ᱰᱤᱭᱩᱴᱤ ᱯᱟᱲᱟᱣ ᱠᱟᱱᱟ ᱱᱚᱣᱟ ᱯᱚᱞᱤᱴᱮᱠᱱᱤᱠ ᱨᱮ᱾ ᱱᱚᱰᱮ ᱵᱷᱳᱴ ᱞᱮᱠᱷᱟ ᱜᱟᱯᱟ ᱦᱩᱭᱩᱜᱼᱟ, ᱛᱚ ᱵᱟᱲᱟᱭ ᱜᱮᱭᱟᱵᱚᱱ ᱥᱟᱱᱟᱢ ᱦᱚᱲ᱾ ᱚᱱᱟᱛᱮ ᱱᱚᱰᱮ ᱰᱤᱭᱩᱴᱤ, ᱚᱸᱰᱮ ᱥᱠᱩᱴᱤ ᱠᱚᱧ ᱛᱤᱸᱜᱩ ᱟᱠᱟᱫᱟ᱾ ᱱᱚᱜᱼᱚᱭ ᱫᱚ ᱜᱮᱴ ᱱᱚᱜᱼᱚᱭ ᱵᱚᱱ ᱧᱮᱞᱮᱫ ᱠᱟᱱᱟ, ᱱᱚᱜᱼᱚᱭ BCA ᱠᱚ ᱚᱞ ᱠᱟᱫᱟ, ᱫᱩᱢᱠᱟ ᱤᱧᱡᱤᱱᱤᱭᱟᱨᱤᱝ ᱠᱚᱞᱮᱡᱽ᱾ ᱱᱚᱰᱮ ᱜᱮᱴ ᱠᱟᱱᱟ, ᱜᱮᱴ ᱱᱚᱛᱮ ᱵᱚᱱ ᱧᱮᱞᱟ, ᱱᱚᱰᱮ ᱠᱷᱚᱡ ᱜᱮ ᱵᱚᱞᱚᱜ ᱦᱩᱭᱩᱜᱼᱟ᱾ ᱵᱷᱤᱛᱨᱤ ᱥᱮᱫ ᱫᱚ ᱟᱹᱰᱤ ᱪᱮᱦᱨᱟ ᱪᱮᱦᱨᱟ ᱵᱟᱦᱟ ᱵᱟᱜᱟᱱ ᱠᱚ ᱞᱟᱜᱟᱣ ᱠᱟᱱᱟ, ᱱᱚᱜᱼᱚᱭ ᱯᱮ ᱧᱮᱞ ᱫᱟᱲᱮᱭᱟᱜ᱾ खूब इतना अच्छा अच्छा फूल है, देखो इधर बहुत बढ़िया बढ़िया फूल है। ᱚᱱᱟ ᱠᱚᱨᱮ ᱟᱹᱰᱤ ᱪᱮᱦᱨᱟ ᱪᱮᱦᱨᱟ ᱵᱟᱦᱟ ᱚᱱᱛᱮ ᱯᱮ ᱧᱮᱞᱟ, ᱟᱨ ᱱᱚᱛᱮ ᱵᱟᱦᱟᱧ ᱧᱮᱞ ᱦᱚᱪᱚ ᱯᱮᱭᱟ ᱞᱟᱦᱟ ᱥᱮᱫ᱾ ᱟᱹᱰᱤ ᱢᱚᱡᱽ ᱡᱟᱭᱜᱟ ᱱᱚᱣᱟ ᱫᱚ᱾ ᱚᱱᱟ ᱠᱚᱞᱮᱡᱽ ᱵᱷᱤᱛᱤᱨ ᱥᱮᱫ ᱱᱚᱛᱮ ᱧᱮᱧᱮᱞ ᱞᱮᱠᱟᱱ ᱡᱟᱭᱜᱟ ᱠᱟᱱ ᱜᱮᱭᱟ᱾ ᱱᱚᱜᱼᱚᱭ ᱱᱚᱣᱟ ᱠᱚᱨᱮ ᱱᱚᱛᱮ ᱦᱚᱸ ᱛᱤᱱᱟᱹᱜ ᱢᱚᱡᱽ ᱧᱮᱞᱚᱜ ᱠᱟᱱᱟ, ᱱᱚᱣᱟ ᱵᱚᱱ ᱧᱮᱞ ᱮᱫᱟ ᱱᱚᱛᱮ᱾ ᱵᱟᱦᱟ ᱠᱚ ᱱᱚᱜᱼᱚᱭ ᱛᱤᱱᱟᱹᱜ ᱪᱮᱦᱨᱟ ᱵᱟᱦᱟ ᱱᱚᱜᱼᱚᱭ᱾ ᱱᱚᱣᱟ ᱠᱚ ᱵᱟᱦᱟ ᱴᱷᱮᱡ ᱜᱮ ᱱᱚᱰᱮ ᱜᱮ ᱜᱟᱯᱟ ᱫᱚ ᱱᱚᱣᱟ ᱥᱩᱨ ᱨᱮᱜᱮ ᱰᱤᱭᱩᱴᱤ ᱱᱚᱛᱮ ᱨᱮ ᱦᱩᱭᱩᱜᱼᱟ᱾ ᱱᱚᱣᱟ ᱠᱚ ᱵᱟᱦᱟ ᱟᱹᱰᱤ ᱪᱮᱦᱨᱟ ᱪᱮᱦᱨᱟ᱾ ᱱᱚᱣᱟ ᱠᱚ ᱵᱟᱦᱟ᱾ ᱱᱚᱸᱰᱮ ᱜᱮᱴ ᱠᱟᱱᱟ, ᱞᱟᱹᱴᱩ ᱜᱮᱴ᱾ ᱱᱚᱝᱠᱟ ᱛᱮ ᱦᱟᱱᱛᱮ ᱞᱟᱦᱟ ᱥᱮᱫ ᱱᱚᱸᱰᱮ ᱜᱮ ᱱᱟᱦᱟᱜ ᱜᱤᱱᱛᱤ ᱦᱩᱭᱩᱜᱼᱟ, ᱦᱟᱱᱛᱮ ᱞᱟᱦᱟ ᱥᱮᱫ ᱵᱚᱱ ᱵᱚᱞᱚ ᱞᱮᱱ᱾ ᱱᱚᱜᱼᱚ ᱱᱚᱛᱮ ᱜᱟᱛᱮ ᱠᱚ, ᱱᱚᱜᱼᱚᱭ ᱞᱤᱧ ᱵᱚᱞᱚᱭᱮᱱᱟ, ᱱᱚᱣᱟ ᱠᱚᱨᱮ ᱜᱮ ᱞᱮᱠᱷᱟ ᱦᱩᱭᱩᱜᱼᱟ ᱱᱟᱦᱟᱜ ᱜᱟᱯᱟ ᱫᱚ᱾ ᱱᱚᱜᱼᱚᱭ ᱱᱟᱛᱮ ᱦᱚᱸᱵᱚᱱ ᱧᱮᱞ ᱮᱫᱟ ᱵᱷᱤᱛᱨᱤ ᱥᱮᱫ, ᱱᱚᱜᱼᱚ ᱱᱚᱝᱠᱟ ᱟᱹᱰᱤ ᱢᱚᱡᱽ ᱱᱚᱣᱟ ᱠᱚ᱾ ᱧᱮᱞ ᱵᱟᱲᱟ ᱚᱠᱟ ᱠᱚᱨᱮ ᱰᱤᱭᱩᱴᱤ ᱪᱮᱫ ᱞᱮᱠᱟ ᱪᱮᱠᱟ ᱦᱩᱭᱩᱜᱼᱟ᱾ ᱟᱨ ᱱᱚᱜᱼᱚ ᱱᱚᱝᱠᱟ ᱚᱲᱟᱜ ᱠᱚᱫᱚ ᱠᱚ ᱵᱮᱱᱟᱣ ᱠᱟᱫᱟ, ᱚᱠᱟ ᱚᱠᱟ ᱠᱚ ᱵᱤᱫᱷᱟᱱ ᱥᱚᱵᱷᱟ ᱚᱠᱟ ᱚᱠᱟ ᱡᱟᱭᱜᱟ ᱨᱮᱠᱚ ᱜᱤᱱᱛᱤᱭᱟ, ᱤᱱᱟᱹ ᱠᱚ ᱥᱮᱫ ᱛᱤᱧ ᱦᱮᱡ ᱫᱟᱨᱟᱭᱮᱱ ᱛᱟᱵᱚᱱᱟ᱾ ᱟᱫᱚ ᱱᱚᱜᱼᱚᱭ ᱥᱚᱵᱽᱡᱤᱧ ᱠᱤᱨᱤᱧ ᱫᱟᱨᱟᱣ ᱠᱟᱜᱼᱟ᱾ ᱱᱚᱣᱟ ᱫᱚ ᱡᱷᱤᱸᱜᱟᱹᱧ ᱟᱹᱜᱩ ᱫᱟᱨᱟᱣ ᱠᱟᱜ ᱛᱟᱵᱚᱱᱟ, ᱱᱚᱣᱟ ᱩᱛᱩ ᱦᱩᱭᱩᱜᱼᱟ᱾ ᱤᱱᱟᱹ ᱠᱟᱛᱮᱫ ᱱᱚᱰᱮ ᱟᱨᱦᱚᱸ ᱱᱚᱜᱼᱚᱭ ᱠᱟᱨᱞᱟᱧ ᱟᱹᱜᱩ ᱫᱟᱨᱟᱣ ᱠᱟᱫᱟ᱾ ᱤᱱᱟᱹ ᱠᱟᱛᱮᱫ ᱠᱟᱨᱞᱟ ᱠᱷᱚᱡ ᱜᱟᱛᱮ ᱠᱚ ᱱᱚᱜᱼᱚᱭ ᱢᱟᱹᱨᱤᱪ ᱵᱟᱨ ᱯᱮ ᱫᱤᱱ ᱠᱷᱚᱱ ᱵᱟᱹᱱᱩᱜ ᱛᱟᱞᱮ, ᱪᱟᱵᱟᱣ ᱠᱟᱱᱟ᱾ ᱨᱚᱦᱚᱲ ᱢᱟᱹᱨᱤᱪ ᱠᱚ ᱛᱟᱦᱮᱸ ᱠᱟᱱᱟ, ᱚᱱᱟ ᱠᱚᱞᱮ ᱡᱚᱢ ᱵᱟᱲᱟᱭᱮᱫᱟ᱾ ᱱᱚᱜᱼᱚᱭ ᱢᱟᱹᱨᱤᱪ ᱤᱧ ᱟᱹᱜᱩ ᱠᱟᱫᱟ᱾ ᱟᱨ ᱢᱮᱱᱮᱫ ᱛᱟᱦᱮᱸ ᱠᱚ ᱴᱷᱟᱱᱰᱟ ᱵᱚᱱ ᱧᱩᱭᱟ, ᱥᱤᱛᱩᱝ ᱵᱟᱲᱟᱭᱮᱫ ᱠᱟᱱᱟ᱾ ᱟᱫᱚ ᱱᱚᱜᱼᱚᱭ ᱴᱷᱟᱱᱰᱟᱧ ᱟᱹᱜᱩ ᱠᱟᱫ ᱛᱟᱵᱚᱱᱟ, ᱢᱟᱡᱟ᱾ ᱚᱱᱟ ᱢᱤᱫ ᱵᱳᱛᱚᱞ ᱢᱟᱡᱟᱧ ᱟᱹᱜᱩ ᱠᱟᱫᱟ᱾ ᱟᱨ ᱱᱚᱜᱼᱚᱭ ᱞᱮᱥ, ᱞᱮᱥ ᱤᱧ ᱟᱹᱜᱩ ᱠᱟᱫᱟ᱾ ᱟᱨ ᱜᱟᱛᱮ ᱠᱚ ᱡᱚᱢ ᱞᱟᱹᱜᱤᱫ ᱟᱹᱰᱤ ᱡᱚᱢ ᱥᱟᱱᱟ ᱠᱮᱫ ᱞᱤᱧᱟ ᱵᱨᱟᱣᱩᱱ ᱵᱨᱮᱰ, ᱵᱨᱟᱣᱩᱱ ᱵᱨᱮᱰ ᱱᱚᱜᱼᱚᱭ ᱤᱧ ᱠᱤᱨᱤᱧ ᱠᱟᱫ ᱛᱟᱵᱚᱱᱟ᱾ ᱟᱨ ᱱᱚᱣᱟ ᱯᱮ ᱧᱮᱞᱮᱫ ᱠᱟᱱ, ᱱᱚᱣᱟ ᱫᱚ ᱰᱤᱭᱩᱴᱤᱧ ᱪᱟᱞᱟᱣ ᱞᱮᱱᱟ, ᱱᱚᱣᱟ ᱫᱚ ᱦᱚᱲ ᱪᱮᱠᱤᱝ ᱠᱚ ᱦᱩᱭᱩᱜᱼᱟ᱾ ᱟᱫᱚ ᱱᱚᱣᱟ ᱠᱚ ᱟᱹᱜᱩ ᱠᱟᱱᱟ, ᱩᱛᱩᱭᱟᱞᱮ ᱚᱱᱟ ᱠᱚ, ᱱᱚᱣᱟ ᱠᱚᱞᱮ ᱧᱩ ᱵᱟᱲᱟ ᱠᱮᱫ ᱜᱮ᱾ ᱱᱚᱜᱼᱚᱭ ᱱᱚᱣᱟ ᱴᱷᱟᱱᱰᱟ, ᱱᱚᱜᱼᱚᱭ ᱴᱷᱟᱱᱰᱟ ᱥᱟᱞᱟᱜ ᱫᱚ ᱚᱱᱟ ᱞᱮᱥ ᱠᱚᱞᱮ ᱡᱚᱢ ᱠᱮᱫ, ᱚᱸᱰᱮ ᱞᱮ ᱫᱚᱦᱚ ᱠᱟᱜᱼᱟ᱾ ᱟᱨ ᱱᱚᱜᱼᱚᱭ ᱡᱚᱱᱰᱨᱟ ᱞᱮ ᱟᱛᱟ ᱠᱮᱫᱟ, ᱡᱚᱱᱰᱨᱟ ᱟᱛᱟ, ᱱᱚᱜᱼᱚᱭ ᱡᱚᱱᱰᱨᱟ ᱟᱛᱟ ᱥᱟᱞᱟᱜ ᱞᱮ ᱡᱚᱢ ᱮᱫᱟ, ᱧᱩᱭᱮᱫᱟ ᱱᱚᱣᱟ ᱠᱚ᱾ ᱟᱫᱚᱞᱮ ᱡᱚᱢ ᱵᱟᱲᱟ ᱞᱮᱜᱮ᱾ ᱚᱱᱮ ᱚᱱᱠᱟ ᱜᱮ ᱮᱱᱮ ᱥᱟᱢᱟᱱ ᱠᱚ ᱱᱚᱜᱼᱚᱭ ᱦᱟᱛᱟᱣ ᱵᱟᱲᱟ ᱠᱮᱫ ᱛᱟᱵᱚᱱᱟ, ᱱᱚᱜᱼᱚᱭ ᱵᱚᱱ ᱧᱮᱞᱮᱫ ᱠᱟᱱ᱾ ᱟᱫᱚ ᱛᱤᱦᱤᱧ ᱫᱚ ᱱᱤᱝᱠᱟ ᱠᱷᱟᱡ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾